ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱱᱚᱣᱟ ᱫᱚ ᱦᱚᱪᱪᱷᱮ ᱠᱳᱥᱤᱠ ᱛᱟᱹᱞᱤᱧ, ᱦᱚᱞᱟ ᱯᱟᱭᱮᱥ ᱞᱤᱧ ᱡᱩᱛ ᱞᱟᱹᱜᱤᱫ ᱫᱤᱭᱮ ᱪᱟᱣᱞᱮ ᱞᱤᱧ ᱵᱟᱪᱷᱟᱣ ᱮᱫᱟ, ᱦᱩᱲᱩ ᱢᱮᱱᱟᱜ ᱦᱚᱛᱮᱡ ᱛᱮ᱾ ᱱᱤᱭᱟᱹ ᱦᱚᱸ ᱪᱟᱥ ᱨᱮᱱᱟᱜ ᱪᱟᱣᱞᱮ ᱜᱮ ᱠᱟᱱᱟ᱾ ᱦᱩᱲᱩ ᱛᱟᱦᱮᱸ ᱞᱮᱱ ᱦᱚᱛᱮᱡ ᱛᱮᱞᱤᱧ ᱵᱟᱪᱷᱟᱣ ᱮᱫᱟ ᱠᱳᱥᱤᱠ ᱛᱟᱹᱞᱤᱧ᱾ ᱯᱟᱭᱮᱥ ᱪᱟᱣᱞᱮ ᱠᱟᱱᱟ ᱱᱚᱣᱟ ᱫᱚ᱾ ᱟᱨ ᱱᱚᱜᱼᱚᱭ ᱱᱤᱛᱚᱜ ᱫᱚ ᱛᱟᱨᱟᱥᱤᱧ ᱟᱠᱟᱱᱟ᱾ ᱵᱟᱵᱟ ᱛᱟᱹᱞᱤᱧ ᱞᱤᱧ ᱫᱩᱲᱩᱵ ᱟᱠᱟᱱᱟ, ᱜᱟᱯᱟ ᱫᱚ ᱦᱚᱪᱪᱷᱮ ᱚᱲᱟᱜ ᱞᱤᱧ ᱪᱟᱞᱟᱜᱼᱟ᱾ ᱳᱭ ᱡᱚᱱᱱᱚ ᱟᱫᱚ ᱵᱷᱤᱰᱤᱭᱳ ᱠᱚᱨᱟᱣ ᱨᱮᱱᱟᱜ ᱤᱪᱪᱷᱟᱹ, ᱢᱟᱱᱮ ᱢᱤᱫᱴᱮᱱ ᱢᱚᱱ ᱠᱷᱟᱨᱟᱯ᱾ ᱜᱟᱯᱟ ᱫᱚ ᱵᱮᱨᱮᱫ ᱛᱚᱨᱟ ᱚᱲᱟᱜ ᱞᱤᱧ ᱪᱟᱞᱟᱜᱼᱟ, ᱛᱚ ᱳᱭ ᱡᱚᱱᱱᱚ ᱫᱩᱲᱩᱵ ᱟᱠᱟᱱᱟᱞᱤᱧ ᱛᱟᱨᱟᱥᱤᱧ ᱵᱮᱲᱟ᱾ ᱟᱨ ᱱᱚᱸᱰᱮ ᱫᱚ ᱱᱚᱜᱼᱚᱭ ᱥᱮᱛᱟᱜ ᱥᱮᱛᱟᱜ ᱵᱮᱨᱮᱫ ᱟᱠᱟᱱᱟᱞᱮ ᱟᱨᱠᱤ, ᱵᱮᱨᱮᱫ ᱟᱠᱟᱱᱟᱹᱧ ᱯᱩᱨᱟᱹ 4ᱴᱟ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱚᱲᱟᱜ ᱞᱤᱧ ᱦᱮᱡ ᱮᱱ ᱜᱮᱭᱟ, ᱛᱤᱭᱳᱜ ᱟᱠᱟᱫᱟᱞᱮ ᱥᱮᱛᱟᱜ ᱨᱮᱜᱮ᱾ ᱱᱚᱜᱼᱚᱭ ᱚᱲᱟᱜ ᱞᱤᱧ ᱛᱤᱭᱳᱜ ᱟᱠᱟᱫᱟ᱾ ᱟᱨ ᱮᱱᱟᱱ ᱨᱮᱞᱮ ᱦᱮᱡ ᱟᱠᱟᱱᱟ ᱥᱮᱛᱟᱜ ᱨᱮᱜᱮ᱾ ᱦᱮᱡ ᱠᱟᱛᱮ ᱡᱚᱜ ᱵᱟᱲᱟ, ᱤᱥᱤᱱ, ᱡᱷᱚᱛᱚ ᱠᱤᱪᱷᱩ ᱥᱟᱹᱛ ᱟᱠᱟᱱ ᱛᱤᱧᱟᱹ᱾ ᱱᱤᱛᱚᱜ ᱤᱧ ᱛᱳᱯᱳᱱᱟ ᱟᱨᱤᱧ ᱡᱚᱢᱟ ᱟᱨᱤᱧ ᱜᱤᱛᱤᱡᱚᱜᱼᱟ᱾ ᱦᱮᱡ ᱠᱟᱛᱮ ᱟᱨ ᱮᱱᱟᱱ ᱦᱮᱡ ᱥᱚᱢᱚᱭ ᱫᱚ ᱵᱷᱤᱰᱤᱭᱳ ᱵᱟᱹᱧ ᱠᱚᱨᱟᱣ ᱠᱟᱫᱟ, ᱠᱟᱨᱚᱱ ᱫᱚ ᱦᱩᱭᱩᱜ ᱠᱟᱱᱟ ᱦᱚᱪᱪᱷᱮ ᱢᱟᱱᱮ ᱵᱮᱨᱮᱫ ᱛᱚᱨᱟ ᱞᱮ ᱦᱮᱡ ᱟᱠᱟᱱᱟ ᱥᱮᱛᱟᱜ ᱥᱮᱛᱟᱜ ᱜᱮ, 6ᱴᱟ ᱥᱮᱫ ᱜᱮᱞᱮ ᱛᱩᱫ ᱟᱠᱟᱱᱟ᱾ ᱛᱚ ᱟᱫᱚ ᱵᱷᱤᱰᱤᱭᱳ ᱫᱚ ᱵᱟᱹᱧ ᱠᱚᱨᱟᱣ ᱠᱟᱫᱟ ᱩᱱᱟᱹᱜ ᱥᱮᱛᱟᱜ, ᱟᱨ ᱜᱤᱫᱽᱨᱟᱹ ᱦᱟᱛᱮ ᱫᱚ ᱥᱚᱢᱵᱷᱚᱵ ᱵᱟᱝ ᱠᱟᱱᱟ, ᱢᱚᱴᱚᱨ ᱥᱟᱭᱠᱮᱞ ᱛᱮᱞᱮ ᱦᱮᱡ ᱟᱠᱟᱱᱟ᱾ ᱵᱟᱥ ᱛᱮᱠᱷᱟᱱ ᱫᱚ ᱛᱟᱹᱣ ᱜᱟᱱ ᱠᱚᱜᱼᱟ, ᱥᱮ ᱢᱚᱴᱚᱨ ᱥᱟᱭᱠᱮᱞ ᱛᱮᱞᱮ ᱦᱮᱡ ᱮᱱᱟ, ᱤᱧ ᱵᱟᱵᱟᱭ ᱟᱹᱜᱩ ᱦᱚᱴᱚ ᱠᱟᱜ ᱞᱤᱧᱟ᱾ ᱦᱟᱱᱮ ᱦᱳᱥᱴᱮᱞ ᱪᱟᱞᱟᱣ ᱞᱮᱠᱟᱧ ᱵᱩᱡᱽ ᱠᱮᱫᱟ᱾ ᱞᱟᱦᱟ ᱫᱚ ᱦᱳᱥᱴᱮᱞ ᱟᱹᱜᱩ ᱦᱚᱴᱚ ᱠᱟᱹᱧ ᱛᱟᱦᱮᱸᱫ, ᱱᱤᱛᱚᱜ ᱫᱚ ᱱᱚᱸᱰᱮ ᱟᱹᱜᱩ ᱦᱚᱴᱚ ᱠᱟᱹᱧ ᱠᱟᱱᱟ᱾ ᱱᱤᱛᱚᱜ ᱫᱚᱧ ᱛᱳᱯᱳᱱᱟ ᱟᱨ ᱫᱟᱠᱟᱧ ᱡᱚᱢᱟ᱾ ᱵᱟᱵᱟ ᱫᱚᱧ ᱛᱳᱯᱳ ᱠᱮᱫᱮᱭᱟ, ᱡᱚᱢ ᱦᱚᱪᱚ ᱠᱮᱫᱮᱭᱟᱹᱧ, ᱡᱟᱹᱯᱤᱫ ᱫᱟᱭ, ᱡᱟᱹᱯᱤᱫ ᱠᱮᱫᱟᱭ ᱱᱤᱛᱚᱜ ᱫᱚ᱾ ᱟᱨ ᱤᱧ ᱫᱚ ᱛᱳᱯᱳᱱᱟᱹᱧ ᱟᱨ ᱫᱟᱠᱟᱧ ᱡᱚᱢᱟ᱾ ᱯᱳᱭᱞᱳ ᱯᱳᱭᱞᱳ ᱵᱟᱵᱟ ᱫᱚ ᱢᱟᱱᱮ ᱠᱟᱹᱴᱤᱡ ᱠᱚᱭᱚᱜ ᱵᱟᱲᱟ ᱟᱠᱚ ᱠᱟᱱᱟᱭ ᱦᱚᱲ ᱫᱚᱢᱮ᱾ ᱟᱹᱱᱟᱹᱲᱤ ᱫᱚ ᱵᱟᱭ ᱟᱹᱱᱟᱹᱲᱤᱜ ᱠᱟᱱᱟ, ᱟᱨᱠᱤ ᱠᱚᱭᱚᱜ ᱵᱟᱲᱟ ᱟᱠᱚ ᱠᱟᱱᱟᱭ᱾ ᱦᱟᱸᱰᱮ ᱛᱟᱦᱮᱸ ᱠᱟᱱᱟᱭ ᱛᱚ ᱩᱱᱫᱤᱱ, ᱱᱟᱣᱟ ᱱᱟᱣᱟ ᱜᱮ ᱧᱮᱞᱮᱫ ᱠᱚᱣᱟᱭ᱾ ᱟᱨ ᱪᱮᱫᱠᱟ ᱠᱚᱭᱚᱜ ᱵᱟᱲᱟᱭᱮᱫᱟ ᱧᱮᱞᱮ ᱯᱮ᱾ ᱟᱨ ᱱᱚᱸᱰᱮ ᱫᱚ ᱠᱟᱹᱴᱤᱡ ᱟᱹᱞᱤᱧ ᱦᱚᱸᱞᱤᱧ ᱧᱮᱞ ᱞᱤᱧ ᱦᱮᱡ ᱞᱮᱱᱟ ᱱᱚᱛᱮ᱾ ᱛᱤᱱᱟᱹᱜ ᱡᱳᱨ ᱥᱤᱛᱩᱝ ᱠᱟᱱᱟ, ᱫᱚᱢᱮ ᱡᱳᱨ ᱜᱮ ᱥᱤᱛᱩᱝ ᱠᱟᱱᱟ᱾ ᱟᱨ ᱱᱚᱸᱰᱮ ᱫᱚ ᱪᱷᱟᱫᱽ ᱨᱮᱞᱤᱧ ᱫᱩᱲᱩᱵ ᱵᱟᱲᱟᱜ ᱠᱟᱱ ᱛᱟᱦᱮᱸᱫ, ᱠᱤᱱᱛᱩ ᱫᱚᱢᱮ ᱞᱚᱞᱚ ᱠᱟᱱᱟ ᱪᱷᱟᱫᱽ ᱦᱚᱸ, ᱵᱮᱥᱤ ᱜᱷᱟᱹᱲᱤᱡ ᱫᱚ ᱵᱟᱹᱞᱤᱧ ᱛᱟᱦᱮᱸ ᱫᱟᱲᱮᱭᱟᱜᱼᱟ᱾ ᱱᱤᱛᱚᱜ ᱜᱮ ᱟᱬᱜᱚ ᱦᱩᱭᱩᱜ ᱛᱟᱹᱞᱤᱧᱟ᱾ ᱫᱚᱢᱮ ᱡᱳᱨ ᱜᱮ ᱞᱚᱞᱚ ᱵᱩᱡᱷᱟᱹᱜ ᱠᱟᱱᱟ ᱪᱷᱟᱫᱽ ᱨᱮᱫᱚ᱾ ᱢᱟᱱᱮ ᱡᱷᱚᱛᱚ ᱥᱤᱛᱩᱝ ᱪᱷᱟᱫᱽ ᱨᱮᱜᱮ ᱧᱟᱢ ᱟᱠᱟᱫᱟᱭ, ᱳᱭ ᱡᱚᱱᱱᱚ ᱫᱚᱢᱮ ᱞᱚᱞᱚ ᱵᱩᱡᱷᱟᱹᱜ ᱠᱟᱱᱟ᱾ ᱟᱨ ᱧᱩᱛ ᱦᱚᱸ ᱧᱩᱛ ᱦᱤᱡᱩᱜ ᱠᱟᱱᱟ᱾ ᱟᱨ ᱱᱚᱣᱟ ᱡᱟᱢᱟ ᱯᱮᱱᱴ ᱠᱚᱧ ᱜᱩᱪᱷᱟᱹᱣ ᱮᱫᱟ᱾ ᱟᱨ ᱚᱸᱰᱮ ᱫᱚ ᱠᱷᱟᱴ ᱨᱮᱧ ᱜᱤᱛᱤᱡ ᱠᱟᱫᱮᱭᱟ ᱵᱟᱵᱟ, ᱮᱛᱚ ᱩᱫᱽᱜᱟᱹᱨ ᱠᱟᱱᱟ, ᱢᱟᱫᱩᱨᱤᱧ ᱟᱴᱮᱫ ᱟᱠᱟᱫᱟ ᱵᱤᱪᱷᱱᱟᱹ ᱪᱮᱛᱟᱱ ᱨᱮ, ᱤᱱᱟᱹ ᱦᱚᱛᱮᱡ ᱛᱮ᱾ ᱟᱨ ᱱᱚᱜᱼᱚᱭ ᱡᱟᱢᱟ ᱠᱚ ᱜᱩᱪᱷᱟᱹᱣ ᱞᱟᱹᱜᱤᱫ᱾ ᱫᱚᱢᱮ ᱞᱚᱞᱚ ᱠᱟᱱᱛᱮ ᱵᱤᱪᱷᱱᱟᱹ ᱠᱚ ᱳᱭ ᱡᱚᱱᱱᱚ ᱟᱨᱦᱚᱸ ᱞᱟᱛᱟᱨ ᱨᱤᱧ ᱜᱤᱛᱤᱡ ᱠᱮᱫᱮᱭᱟ, ᱤᱧ ᱦᱚᱸᱧ ᱜᱤᱛᱤᱡ ᱞᱟᱹᱜᱤᱫ ᱟᱨᱠᱤ᱾ ᱱᱚᱜᱼᱚ ᱱᱚᱣᱟ ᱠᱚ ᱫᱚᱢᱮ ᱞᱚᱞᱚ ᱪᱟᱵᱟ ᱟᱠᱟᱱᱟ, ᱞᱮᱯ ᱠᱚ ᱞᱟᱛᱟᱨ ᱨᱮ ᱳᱭ ᱡᱚᱱᱱᱚ ᱞᱤᱧ ᱜᱤᱛᱤᱡ ᱞᱟᱹᱜᱤᱫ᱾ ᱥᱳᱱᱟ, ᱟᱢᱤᱡ ᱛᱤᱛᱤ, ᱟᱢᱤᱡ ᱛᱤᱛᱤ, ᱟᱢ ᱛᱤᱛᱤ ᱠᱟᱱ ᱛᱟᱢᱟ? ᱪᱮᱫᱟᱜ ᱫᱚᱢᱮ ᱠᱟᱱᱟᱭ ᱵᱷᱟᱞᱟ? ᱟᱞᱚ ᱫᱚᱢᱮᱭᱟ, ᱟᱞᱚ ᱫᱚᱢᱮᱭᱟ᱾ ᱤᱪ, ᱤᱪ, ᱤᱪ᱾ ᱠᱷᱮᱯᱟ ᱞᱮᱠᱟ ᱧᱮᱞᱚᱜ ᱠᱟᱱ ᱛᱟᱭᱟ, ᱠᱷᱮᱯᱟ ᱞᱮᱠᱟ ᱧᱮᱞᱚᱜ ᱠᱟᱱ ᱛᱟᱭᱟ, ᱠᱷᱮᱯᱟ ᱞᱮᱠᱟ ᱧᱮᱞᱚᱜ ᱠᱟᱱ ᱛᱟᱭᱟ᱾ ᱪᱤᱠᱟᱹ ᱦᱟᱹᱢᱵᱩᱲᱮ ᱠᱟᱱᱟᱭ, ᱦᱟᱹᱢᱵᱩᱲᱮ ᱠᱟᱱᱟᱭ, ᱦᱟᱹᱢᱵᱩᱲᱮ ᱠᱟᱱᱟᱭ᱾